ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱯᱩᱭᱞᱩ ᱠᱷᱚᱵᱚᱨ, ᱫᱤᱥᱚᱢ ᱵᱟᱹᱜᱤ ᱠᱟᱛᱮ ᱧᱤᱨ ᱟᱠᱟᱱ ᱵᱮᱯᱟᱨᱤ ᱵᱤᱡᱚᱭ ᱢᱟᱞᱮᱭᱟᱜ ᱢᱩᱢᱵᱟᱭ ᱨᱮ ᱢᱮᱱᱟᱜ ᱠᱤᱝᱯᱷᱤᱥᱚᱨᱥ ᱵᱟᱹᱠᱷᱩᱞ ᱧᱩᱦᱩᱢ ᱢᱟᱦᱟ ᱦᱤᱞᱚᱜ ᱱᱤᱞᱟᱹᱢ ᱟᱠᱟᱱ ᱛᱟᱭᱟ᱾ ᱥᱚᱴᱚᱱ ᱨᱤᱭᱮᱞᱴᱚᱨᱥ ᱧᱩᱛᱩᱢᱟᱱ ᱢᱤᱫ ᱠᱳᱢᱯᱟᱱᱤ ᱱᱚᱣᱟ ᱫᱚ 52 ᱠᱳᱴᱤ 25 ᱞᱟᱠᱷ ᱴᱟᱠᱟ ᱛᱮ ᱠᱤᱨᱤᱧ ᱠᱮᱜᱼᱟ᱾ ᱱᱚᱣᱟ ᱵᱟᱹᱠᱷᱩᱞ ᱨᱮᱱᱟᱝ ᱜᱚᱱᱚᱝ ᱫᱚ 135 ᱠᱳᱴᱤ ᱛᱟᱦᱮᱸ ᱠᱟᱱᱟ᱾ ᱵᱤᱡᱚᱭ ᱢᱟᱞᱮᱭᱟᱜ ᱵᱟᱹᱠᱷᱩᱞ ᱟᱹᱠᱷᱨᱤᱧ ᱠᱟᱛᱮ 70,205 ᱠᱳᱴᱤ ᱴᱟᱠᱟ ᱨᱤᱱ ᱞᱮᱫ ᱵᱮᱝᱠ ᱮ ᱧᱟᱢ ᱨᱩᱣᱟᱹᱲ ᱠᱮᱜᱼᱟ᱾ ᱠᱷᱚᱵᱚᱨ ᱠᱷᱚᱱ ᱵᱟᱰᱟᱭ ᱟᱠᱟᱱᱟ ᱡᱮ ᱚᱱᱟ ᱵᱮᱝᱠ ᱠᱷᱚᱱ ᱢᱟᱞᱮᱭᱟ 10,000 ᱠᱳᱴᱤ ᱴᱟᱠᱟ ᱨᱤᱱ ᱮ ᱟᱹᱜᱩ ᱞᱮᱜᱼᱟ᱾ ᱱᱚᱣᱟ ᱵᱟᱹᱠᱷᱩᱞ ᱫᱚ ᱥᱟᱱᱛᱟᱠᱨᱩᱡᱽ ᱥᱩᱨ ᱪᱷᱚᱛᱨᱚᱯᱚᱛᱤ ᱥᱤᱵᱟᱡᱤ ᱢᱚᱦᱟᱨᱟᱡᱟ ᱟᱱᱛᱚᱨᱡᱟᱛᱤᱠ ᱩᱰᱟᱹᱱ ᱜᱷᱟᱹᱴᱤ ᱥᱩᱨ ᱨᱮ ᱛᱟᱦᱮᱸ ᱠᱟᱱᱟ᱾ ᱫᱚᱥᱟᱨ ᱠᱷᱚᱵᱚᱨ, ᱫᱤᱥᱚᱢ ᱯᱷᱩᱨᱜᱟᱹᱞ ᱠᱟᱛᱮ 75 ᱥᱮᱨᱢᱟ ᱯᱩᱨᱟᱹᱣᱮᱱ ᱨᱮᱦᱚᱸ ᱱᱤᱛᱚᱜ ᱫᱷᱟᱹᱵᱤᱡ ᱟᱵᱚ ᱟᱹᱫᱤᱵᱟᱹᱥᱤ ᱠᱚ ᱨᱚᱰᱚᱡ ᱠᱚᱪᱞᱚᱱ ᱦᱟᱨᱠᱮᱛ ᱥᱟᱥᱮᱛ ᱨᱮᱜᱮ ᱢᱮᱱᱟᱜ ᱵᱚᱱᱟ᱾ ᱱᱚᱣᱟ ᱯᱷᱩᱨᱜᱟᱹᱞ ᱫᱤᱥᱚᱢ ᱨᱮ ᱱᱚᱝᱠᱟᱱ ᱴᱚᱞᱟ ᱦᱚᱸ ᱢᱮᱱᱟᱜᱼᱟ, ᱡᱟᱦᱟᱸ ᱨᱮᱫᱚ ᱵᱟᱝ ᱫᱚ ᱢᱮᱱᱟᱜᱼᱟ ᱵᱤᱡᱽᱞᱤ ᱵᱟᱹᱛᱤ, ᱵᱟᱝ ᱫᱚ ᱢᱮᱱᱟᱜᱼᱟ ᱦᱤᱡᱩᱜ ᱥᱮᱱᱚᱜ ᱞᱟᱹᱜᱤᱫ ᱱᱟᱯᱟᱭ ᱰᱟᱦᱟᱨ ᱥᱮ ᱡᱚᱢ ᱧᱩ ᱞᱟᱹᱜᱤᱫ ᱱᱟᱯᱟᱭ ᱠᱚᱡ ᱫᱟᱜ, ᱛᱟᱦᱮᱱ ᱞᱟᱹᱜᱤᱫ ᱚᱲᱟᱜ ᱦᱚᱸ ᱵᱟᱹᱱᱩᱜᱼᱟ᱾ ᱱᱚᱝᱠᱟᱱ ᱮᱴᱠᱮᱴᱚᱬᱮ ᱛᱟᱞᱟᱨᱮ ᱢᱮᱱᱟᱜ ᱠᱚᱣᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱠᱚᱯᱛᱤᱯᱚᱫᱟ ᱵᱞᱚᱠ ᱨᱤᱱ ᱟᱹᱫᱤᱵᱟᱹᱥᱤ ᱠᱚ᱾ ᱪᱟᱞᱟᱣᱮᱱ 16 ᱚᱜᱚᱥᱴ ᱦᱤᱞᱚᱜ ᱢᱟᱹᱡᱷᱤ ᱵᱟᱵᱟ ᱡᱚᱭ ᱢᱩᱨᱢᱩ ᱥᱟᱶᱛᱮ ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱢᱚᱭᱩᱨᱵᱷᱚᱸᱡᱽ ᱨᱤᱱᱤᱡ ᱯᱟᱨᱥᱮᱛ ᱜᱚᱢᱠᱮ ᱢᱟᱱᱚᱛᱟᱱ ᱯᱟᱹᱱᱰᱩᱨᱟᱢ ᱦᱮᱢᱵᱨᱚᱢ ᱛᱤᱠᱤᱱᱟᱜ ᱟᱹᱱᱟᱹᱭᱩᱨ ᱛᱮ ᱢᱟᱝᱠᱚᱲᱯᱚᱲᱟ, ᱵᱚᱲᱵᱤᱥᱚᱲ ᱯᱚᱧᱪᱟᱭᱮᱛ, ᱡᱮ ᱮᱥ ᱡᱟᱢᱰᱤᱦᱚ ᱯᱚᱧᱪᱟᱭᱮᱛ, ᱞᱟᱵᱚᱱᱭᱚ ᱫᱮᱭᱯᱩᱨ ᱯᱚᱧᱪᱟᱭᱮᱛ, ᱥᱚᱨᱚᱛ ᱯᱚᱧᱪᱟᱭᱮᱛ ᱨᱤᱱ ᱢᱟᱹᱡᱷᱤ ᱵᱟᱵᱟ ᱠᱚ ᱥᱟᱶᱛᱮ ᱛᱤᱨᱞᱟᱹ ᱦᱚᱯᱚᱱ ᱠᱚ ᱜᱷᱟᱜᱽᱨᱟ ᱵᱟᱹᱞᱴᱤ ᱴᱷᱤᱞᱤ ᱟᱱᱛᱮ ᱠᱚᱯᱛᱤᱯᱚᱫᱟ ᱵᱞᱚᱠ ᱥᱮᱴᱮᱨ ᱠᱟᱛᱮ ᱢᱤᱫ ᱨᱮᱦᱲᱟ ᱨᱮᱠᱚ ᱫᱩᱲᱩᱵ ᱞᱮᱱᱟ᱾ ᱠᱷᱚᱵᱚᱨ ᱦᱟᱛᱟᱣ ᱨᱮ ᱵᱟᱰᱟᱭ ᱟᱠᱟᱱᱟ ᱡᱮ ᱟᱜᱟᱢ ᱫᱤᱱ ᱨᱮ ᱱᱚᱣᱟ ᱪᱮᱛᱟᱱ ᱨᱮ ᱥᱚᱨᱠᱟᱨ ᱵᱟᱭ ᱢᱮᱫ ᱞᱩᱛᱩᱨᱟᱜ ᱠᱷᱟᱱ ᱥᱚᱨᱠᱟᱨᱤ ᱚᱯᱷᱤᱥ ᱪᱟᱹᱵᱤ ᱥᱟᱶᱛᱮ ᱢᱚᱭᱩᱨᱵᱷᱚᱸᱡᱽ ᱵᱚᱱᱫ ᱟᱠᱚ ᱢᱮᱱᱛᱮ ᱠᱚ ᱞᱟᱹᱭ ᱦᱚᱪᱚ ᱟᱠᱟᱫᱼᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ବିଜୁ ପଟ୍ଟନାୟକ ଛି ଛି। ଛି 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 ଛି। ନରେନ୍ଦ୍ର ମୋଦି ଛି ଛି। ଛି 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 ଛି। ନରେନ୍ଦ୍ର ମୋଦି ଛି ଛି। ଛି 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 ଛି। ପ୍ରଧାନମନ୍ତ୍ରୀ ମୁର୍ଦାବାଦ। ମୁର୍ଦାବାଦ, ମୁର୍ଦାବାଦ। ପ୍ରଧାନମନ୍ତ୍ରୀ ମୁର୍ଦାବାଦ। ରାସ୍ତା ଦିଅ, ରାସ୍ତା ଦିଅ। ରାସ୍ତା ତ ବାଟ ଘାଟ ନାହିଁ, ବଣର ଆମେ ରାସ୍ତା ଦିଅ ସରକାର। ସରକାର ଆମକୁ ଘର ଦିଅ। ᱧᱩᱛᱩᱢ ᱞᱟᱹᱭ ᱢᱮ᱾ ମୁଁ ଜୟ ମୁର୍ମୁ, ଗାଁ ମୁଖିଆ, ମାଝି ହାଡ଼ାମ। ଦୀର୍ଘ 75 ବର୍ଷ ବି ଆଜି ଏ କପ୍ତିପଦା ବ୍ଲକର ଆଦିବାସୀ ଗ୍ରାମ ଗୁଡ଼ିକ ପାଞ୍ଚଟା ପଞ୍ଚାୟତର ଲୋକ, ତାଙ୍କ ପାଖରେ ବିଜୁଳି ପହଞ୍ଚିନି, ତାଙ୍କ ପାଖରେ ପାଣିର ସମସ୍ୟା ଅଛି, ରାସ୍ତା ନାହିଁ, ଅଙ୍ଗନବାଡ଼ି ଘର ନାହିଁ, ଗ୍ରାମରେ ଭତ୍ତା ପାଆନ୍ତିନି, ତାଙ୍କ ଇନ୍ଦିରା ଆବାସ, ପ୍ରଧାନମନ୍ତ୍ରୀ ଘର ନାହିଁ। ଏ ସମସ୍ୟାକୁ ନେଇକି ଆଜି ଆମେ କପ୍ତିପଦା ବ୍ଲକ ସାମ୍ନାରେ ଧାରଣାରେ ବସିଛୁ। ଆଗାମୀ ଦିନରେ ସରକାର ଆମ କଥା ଯଦି ବି ନ ଶୁଣନ୍ତି, ତେବେ ଏ ବ୍ଲକ ସମ୍ମୁଖରେ ଆମେ ଆଦିବାସୀ, ମୁଁ ମାଝି ହାଡ଼ାମ, ସମସ୍ତ ମାଝି ହାଡ଼ାମକୁ ନିବେଦନ କରିବି, ବ୍ଲକ ସାମ୍ନାରେ ବିବସ୍ତ୍ର, ବସ୍ତ୍ର ବିହୀନ ଧାରଣା ଦେବୁ। କୋଉ ମାଝି ହାଡ଼ାମ ପାଖରେ ବସ୍ତ୍ର ଥିବନି, ସେ ଧାରଣା ଦେବୁ। ତା ପାଇଁ ଦାୟୀ ରହିବେ ନବୀନ ପଟ୍ଟନାୟକ। ଧନ୍ୟବାଦ। ᱟᱹᱞᱤᱧᱟᱜ ᱧᱩᱛᱩᱢ ᱦᱩᱭᱱᱟ ᱯᱟᱹᱱᱰᱩᱨᱟᱢ ᱦᱮᱢᱵᱨᱚᱢ, ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱨᱤᱱᱤᱡ ᱥᱚᱵᱷᱟᱯᱚᱛᱤ ᱠᱟᱱᱟᱞᱤᱧ᱾ ᱱᱚᱰᱮ ᱛᱮᱦᱮᱧ ᱪᱮᱫ ᱞᱟᱹᱜᱤᱫ ᱫᱩᱲᱩᱵ ᱦᱩᱭ ᱟᱠᱟᱱᱟ ᱚᱱᱠᱟ? ᱛᱮᱦᱮᱧ ᱱᱚᱣᱟ ᱞᱟᱹᱜᱤᱫ ᱫᱩᱲᱩᱵ ᱦᱩᱭ ᱟᱠᱟᱱᱟ ᱠᱤ ᱛᱮᱦᱮᱧ ᱫᱤᱨᱜᱷᱚ 75 ᱵᱚᱨᱥᱚ ᱦᱩᱭᱱᱟ ᱥᱣᱟᱫᱷᱤᱱ ᱠᱟᱛᱮ, ᱠᱤᱱᱛᱩ ᱛᱮᱦᱮᱧ ᱟᱞᱮ ᱥᱣᱟᱫᱷᱤᱱ ᱵᱟᱹᱱᱩᱜ ᱞᱮᱭᱟ᱾ ᱛᱮᱦᱮᱧ ᱡᱚ ᱢᱚᱬᱮ ᱜᱚᱴᱟᱝ ᱯᱚᱧᱪᱟᱭᱮᱛ ᱨᱤᱱ ᱛᱮᱦᱮᱧ ᱞᱮ ᱡᱟᱣᱨᱟ ᱟᱠᱟᱱᱟ ᱠᱤ ᱛᱮᱦᱮᱧ ᱱᱚᱣᱟ ᱟᱞᱮ ᱢᱚᱬᱮ ᱜᱚᱴᱟᱝ ᱯᱚᱧᱪᱟᱭᱮᱛ ᱨᱮ ᱛᱮᱦᱮᱧ ᱫᱟᱜ ᱵᱟᱹᱱᱩᱜ, ᱥᱠᱩᱞ ᱵᱟᱹᱱᱩᱜ, ᱥᱚᱨᱠᱟᱨ ᱡᱳᱡᱚᱱᱟ ᱨᱮᱱᱟᱜ ᱚᱲᱟᱜ ᱵᱟᱹᱱᱩᱜ, ᱵᱷᱚᱛᱟ ᱵᱟᱹᱱᱩᱜ, ᱦᱚᱨ ᱢᱤᱫᱴᱟᱝ ᱥᱩᱵᱤᱫᱷᱟ ᱵᱟᱹᱱᱩᱜ ᱠᱚᱣᱟ᱾ ᱛᱮᱱᱚ ᱠᱚᱨᱮ ᱛᱮᱦᱮᱧ ᱵᱟᱨ ᱵᱟᱨ ᱚᱞ ᱮᱢ ᱥᱚᱛᱛᱮ ᱵᱷᱤ, ᱵᱟᱨ ᱵᱟᱨ ᱚᱞ ᱮᱢ ᱥᱚᱛᱛᱮ ᱵᱷᱤ ᱥᱚᱨᱠᱟᱨ ᱟᱞᱮ ᱚᱱᱮᱠᱟ ᱟᱠᱟᱫ ᱞᱮᱭᱟ᱾ ᱟᱞᱮ ᱯᱨᱚᱛᱤ ᱛᱮᱦᱮᱧ ᱟᱹᱰᱤ ᱜᱟᱱᱮ ᱚᱵᱚᱦᱮᱲᱟ ᱟᱠᱟᱫ ᱞᱮᱭᱟ᱾ ᱟᱨ ᱱᱚᱣᱟ ᱛᱮᱦᱮᱧ ᱡᱩᱫᱤ ᱱᱚᱝᱠᱟ ᱜᱮ ᱚᱵᱚᱦᱮᱲᱟᱭ ᱫᱚᱦᱚ ᱞᱮᱭᱟ, ᱛᱮᱦᱮᱧ ᱞᱮ ᱫᱷᱟᱨᱱᱟ ᱞᱮ ᱮᱢᱮᱜᱼᱟ, ᱪᱮᱛᱟᱵᱚᱱᱤ ᱞᱮ ᱮᱢᱟᱭ ᱠᱟᱱᱟ᱾ ᱡᱩᱫᱤ ᱱᱚᱝᱠᱟ ᱜᱮ ᱟᱞᱮ ᱚᱵᱚᱦᱮᱲᱟ ᱞᱮᱭᱟᱭ, ᱟᱜᱟᱢᱤ ᱫᱤᱱ ᱨᱮ ᱛᱮᱦᱮᱧ ᱱᱚᱣᱟ ᱵᱞᱚᱠ ᱠᱚᱦᱚᱸ ᱞᱮ ᱠᱚᱴᱮᱡ ᱨᱟᱹᱯᱩᱫᱟ, ᱱᱚᱰᱮ ᱡᱮᱛᱠᱤ ᱵᱤ ᱥᱚᱨᱠᱟᱨ ᱠᱚᱨᱢᱚᱪᱟᱨᱤ ᱚᱯᱷᱤᱥ ᱞᱮ ᱠᱚᱴᱮᱡ ᱨᱟᱹᱯᱩᱫᱟ᱾ ᱛᱩᱧ ᱜᱚᱡ ᱠᱚᱣᱟᱞᱮ᱾ ᱯᱩᱨᱟᱹ ᱞᱮ, ᱟᱞᱮᱭᱟᱜ ᱫᱤᱥᱚᱢ ᱨᱮ, ᱟᱞᱮᱭᱟᱜ ᱟᱹᱫᱤᱵᱟᱹᱥᱤ ᱚᱧᱪᱚᱞ ᱨᱮ ᱟᱞᱮ ᱡᱩᱫᱤ ᱵᱮᱵᱚᱥᱛᱷᱟ ᱞᱮ ᱵᱟᱝᱟ, ᱚᱸᱰᱮ ᱦᱚᱸ ᱪᱤᱞᱤ ᱦᱚᱸ ᱮᱢ ᱫᱚᱨᱠᱟᱨ ᱵᱟᱹᱱᱩᱜᱼᱟ᱾ ᱟᱞᱮ ᱡᱩᱫᱤ ᱵᱟᱞᱮ ᱧᱟᱢᱟ, ᱪᱤᱞᱤ ᱦᱚᱸ ᱵᱟᱞᱮ ᱮᱢ ᱫᱚᱨᱠᱟᱨ᱾ ᱯᱩᱨᱟᱹ ᱟᱞᱮ ᱱᱚᱣᱟ ᱟᱹᱫᱤᱵᱟᱹᱥᱤ ᱢᱤᱞᱤᱛᱚ ᱵᱷᱟᱵᱽ ᱨᱮ ᱱᱚᱰᱮ ᱥᱚᱝᱜᱚᱴᱷᱤᱛ ᱠᱟᱛᱮ ᱡᱟᱹᱛᱤ ᱵᱤᱨᱱᱟᱹ ᱱᱤᱨᱵᱤᱥᱮᱥ ᱨᱮ ᱢᱤᱫᱴᱟᱝ ᱟᱹᱫᱤᱵᱟᱹᱥᱤ ᱮᱠᱛᱟ ᱯᱚᱨᱤᱥᱚᱫ ᱜᱚᱴᱷᱚᱱ ᱠᱟᱛᱮ ᱛᱮᱦᱮᱧ ᱟᱞᱮ ᱱᱩᱠᱩ ᱥᱚᱨᱠᱟᱨ ᱥᱟᱞᱟᱜ ᱞᱮ ᱞᱟᱹᱲᱦᱟᱹᱭᱟᱞᱮ ᱟᱨ ᱱᱚᱰᱮ ᱟᱞᱮᱭᱟᱜ ᱠᱟᱛᱷᱟ ᱛᱮᱞᱮ ᱛᱟᱲᱟᱢ ᱦᱚᱪᱚ ᱠᱚᱣᱟ ᱥᱚᱨᱠᱟᱨ᱾ ᱟᱨ ᱱᱚᱰᱮ ᱵᱮᱵᱚᱥᱛᱷᱟ ᱵᱟᱝ ᱦᱩᱭᱩᱜᱼᱟ, ᱢᱚᱭᱩᱨᱵᱷᱚᱸᱡᱽ ᱟᱞᱮ ᱞᱮ ᱵᱚᱱᱫᱟ ᱟᱨ ᱢᱚᱭᱩᱨᱵᱷᱚᱸᱡᱽ ᱢᱤᱫ ᱫᱤᱱ ᱦᱤᱞᱳᱜ ᱥᱮᱸᱜᱮᱞ ᱞᱮ ᱡᱩᱞᱟ᱾ ᱱᱚᱣᱟ ᱢᱮᱱ ᱠᱟᱛᱮ ᱜᱮ ᱟᱹᱞᱤᱧ ᱱᱚᱰᱮ ᱞᱤᱧ ᱟᱹᱫᱤᱵᱟᱹᱥᱤ᱾ ᱟᱵᱤᱱᱟᱜ ᱧᱩᱛᱩᱢ ᱞᱟᱹᱭ ᱵᱤᱱ᱾ ᱤᱧᱟᱹᱜ ᱧᱩᱛᱩᱢ ᱦᱩᱭᱩᱜ ᱠᱟᱱᱟ ᱞᱚᱛᱟ ᱢᱩᱨᱢᱩ᱾ ᱴᱚᱞᱟ ᱧᱩᱛᱩᱢ ᱦᱩᱭᱩᱜ ᱠᱟᱱ ᱛᱟᱞᱮᱭᱟ ᱵᱷᱩᱡᱩᱥᱟᱹᱭ, ᱢᱟᱠᱩᱨᱯᱟᱲᱟ ᱵᱷᱩᱡᱩᱥᱟᱹᱭ᱾ ᱟᱞᱮ ᱴᱚᱞᱟ ᱨᱮ ᱫᱟᱜ ᱵᱞᱚᱠ ᱦᱚᱸ ᱵᱟᱹᱱᱩᱜᱼᱟ ᱛᱟᱞᱮ, ᱚᱝᱜᱚᱱᱵᱟᱲᱤ ᱦᱚᱸ ᱵᱟᱹᱱᱩᱜᱼᱟ ᱛᱟᱞᱮ᱾ ᱫᱟᱜ ᱢᱟᱞᱮ ᱟᱹᱜᱩᱭᱟ ᱜᱟᱰᱟ ᱠᱩᱧ ᱠᱷᱚᱱ, ᱵᱟᱹᱞᱤ ᱨᱮᱞᱮ ᱠᱩᱧ ᱧᱚᱜᱮᱫ ᱛᱮ ᱚᱸᱰᱮ ᱠᱷᱚᱱ ᱞᱮ ᱞᱩ ᱟᱹᱜᱩᱭᱟ ᱫᱟᱜ᱾ ᱟᱨ ᱞᱟᱭᱤᱱ ᱢᱟ ᱚᱱᱟ ᱢᱮᱱ ᱞᱟᱭᱤᱱ ᱛᱮ ᱪᱟᱞᱟᱣ ᱠᱟᱱᱟ ᱞᱟᱭᱤᱱ, ᱟᱞᱮ ᱴᱚᱞᱟ ᱨᱮ ᱠᱚᱨᱮᱱᱴ ᱜᱮ ᱵᱟᱠᱚ ᱠᱷᱟᱹᱲ ᱞᱮᱫᱟ᱾ ᱩᱱᱟᱹᱜ ᱫᱤᱱ ᱦᱩᱭᱮᱱ ᱨᱮᱦᱚᱸ ᱜᱚᱴᱟ ᱴᱚᱞᱟ ᱠᱚ ᱡᱩᱞᱮᱜᱼᱟ, ᱟᱞᱮ ᱴᱚᱞᱟ ᱫᱚ ᱵᱟᱹᱪᱩᱜ ᱟᱹᱱᱤᱡ ᱞᱟᱭᱤᱱ᱾ ᱟᱞᱮ ᱢᱟ ᱡᱚᱛᱚ ᱦᱚᱲ ᱴᱷᱮᱱ ᱜᱮᱞᱮ ᱟᱯᱚᱛᱚᱜ ᱠᱟᱱᱟ, BDO ᱴᱷᱮᱱ ᱦᱚᱸ ᱚᱞ ᱠᱟᱛᱮ ᱞᱮ ᱮᱢ ᱟᱠᱟᱫᱼᱟ, ᱛᱟᱨᱯᱚᱨᱮ ᱥᱚᱨᱯᱚᱧᱪ ᱴᱷᱮᱱ ᱦᱚᱸᱞᱮ ᱞᱟᱹᱭ ᱟᱠᱟᱫᱼᱟ, ᱥᱚᱨᱯᱚᱧᱪ ᱢᱮᱱᱮᱫᱼᱟ, "ᱦᱚᱸ, ᱦᱚᱸᱧ ᱠᱚᱨᱟᱣ ᱯᱮᱭᱟ, ᱠᱚᱨᱟᱣ ᱯᱮᱭᱟ", ᱱᱤᱛ ᱫᱷᱟᱹᱵᱤᱡ ᱛᱮᱦᱚᱸ ᱵᱟᱠᱚ ᱠᱚᱨᱟᱣ ᱞᱮᱫᱟ᱾ ᱪᱟᱥ ᱡᱚᱠᱷᱚᱱ ᱦᱚᱸ ᱦᱮᱡ ᱟᱠᱟᱱᱟ, ᱟᱞᱮ ᱢᱟ ᱞᱟᱹᱭ ᱢᱟ ᱵᱟᱞᱮ ᱧᱟᱢ ᱞᱮᱫᱟ, ᱵᱤᱞ ᱚᱱᱟ ᱦᱮᱡ ᱟᱠᱟᱱ ᱛᱟᱞᱮᱭᱟ᱾ ᱡᱚᱞᱠᱟ ᱦᱮᱡ ᱟᱠᱟᱱᱟ 5080 ᱴᱟᱠᱟ ᱠᱟᱛᱮ᱾ ᱤᱧᱟᱹᱜ ᱧᱩᱛᱩᱢ ᱫᱚ ᱥᱨᱤᱫᱷᱚᱨ ᱢᱩᱨᱢᱩ᱾ ᱟᱫᱚ PDC ᱠᱟᱨᱡᱟᱞᱚᱭ ᱯᱟᱦᱴᱟ ᱠᱷᱚᱱ ᱞᱤᱧ ᱢᱮᱱᱟ, ᱱᱚᱣᱟ ᱠᱚᱯᱛᱤᱯᱚᱫᱟ ᱵᱞᱚᱠ ᱨᱮᱱ ᱱᱟᱦᱟᱜ ᱠᱳᱚᱨᱰᱤᱱᱮᱴᱚᱨ ᱞᱮᱠᱟᱛᱮ ᱯᱮᱥᱟ ᱯᱟᱦᱴᱟ ᱠᱷᱚᱱ ᱱᱟᱦᱟᱜ ᱢᱮᱱᱟᱜ ᱞᱤᱧᱟ᱾ ᱟᱨ ᱱᱚᱝᱠᱟ ᱫᱚ ᱱᱟᱦᱟᱜ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱯᱟᱨᱜᱟᱱᱟ ᱦᱤᱥᱟᱹᱵ ᱦᱚᱸ ᱢᱮᱱᱟᱜ ᱞᱤᱧᱟ ᱵᱚᱲᱚᱵᱤᱥᱚᱲ GP ᱨᱮ᱾ ᱛᱮᱦᱮᱧ ᱪᱮᱫ ᱨᱮᱭᱟᱜ ᱠᱚ ᱫᱩᱲᱩᱵ ᱟᱠᱟᱱ ᱛᱟᱵᱚᱱᱟ ᱱᱚᱰᱮ? ᱛᱚ ᱱᱚᱣᱟ ᱠᱟᱛᱷᱟ ᱢᱟ ᱟᱹᱰᱤ ᱵᱤᱯᱚᱫ ᱠᱟᱛᱷᱟ ᱠᱟᱱᱟ᱾ ᱛᱚ ᱛᱮᱦᱮᱧ ᱢᱚᱬᱮ ᱜᱚᱴᱟᱝ ᱯᱚᱧᱪᱟᱭᱮᱛ ᱨᱮᱱ ᱦᱚᱲ ᱠᱚ ᱫᱩᱲᱩᱵ ᱟᱠᱟᱱᱟ ᱱᱚᱣᱟ ᱠᱟᱨᱚᱱ ᱠᱷᱟᱹᱛᱤᱨ, ᱡᱮᱠᱷᱚᱱ ᱡᱟᱦᱟᱸ ᱛᱤᱱᱟᱹᱜ ᱩᱰᱟᱹᱝ ᱟᱵᱚ ᱫᱟᱹᱵᱤ ᱯᱚᱛᱨᱚ ᱵᱚᱱ ᱮᱢ ᱠᱮᱜᱼᱟ ᱟᱹᱛᱩ ᱫᱤᱥᱚᱢ ᱨᱮᱱᱟᱜ, ᱢᱮᱱ ᱫᱚ ᱦᱩᱭᱩᱜ ᱠᱟᱱᱟ ᱡᱮ ᱫᱟᱜ ᱞᱟᱹᱜᱤᱫ ᱠᱚ, ᱥᱚᱲᱚᱠ ᱞᱟᱹᱜᱤᱫ ᱠᱚ, ᱚᱝᱜᱚᱱᱣᱟᱰᱤ ᱞᱟᱹᱜᱤᱫ ᱠᱚ, ᱥᱤᱠᱠᱷᱟ ᱞᱟᱹᱜᱤᱫ ᱠᱚ, ᱠᱤ ᱢᱤᱫᱴᱟᱝ ᱵᱷᱚᱛᱟ ᱞᱟᱹᱜᱤᱫ ᱠᱚ, ᱢᱤᱫᱴᱟᱝ ᱚᱲᱟᱜ ᱞᱟᱹᱜᱤᱫ, ᱤᱱᱫᱤᱨᱟ ᱟᱵᱟᱥ ᱞᱟᱹᱜᱤᱫ, ᱱᱚᱣᱟ ᱞᱮᱠᱟᱱ ᱡᱚᱛᱚ ᱞᱮᱠᱟᱱ ᱡᱤᱱᱤᱥ ᱮᱢᱮᱱ ᱛᱟᱭᱚᱢ ᱦᱚᱸ ᱤᱵᱷᱤᱱ ᱢᱟᱱᱮ ᱨᱮᱥᱚᱱ ᱠᱟᱨᱰ ᱦᱟᱹᱵᱤᱡ ᱦᱚᱸ ᱱᱤᱛᱚᱜ ᱦᱚᱸ ᱟᱹᱣᱨᱤ ᱠᱚ ᱧᱟᱢᱟ᱾ ᱛᱚ ᱱᱚᱣᱟ ᱠᱟᱛᱷᱟ ᱡᱚᱠᱷᱚᱱ ᱵᱟᱨᱚᱢᱵᱟᱨ, ᱵᱟᱨᱚᱢᱵᱟᱨ ᱱᱚᱣᱟ ᱠᱟᱛᱷᱟ ᱱᱚᱣᱟ ᱠᱚᱯᱛᱤᱯᱚᱫᱟ ᱵᱞᱚᱠ ᱨᱮᱱᱟᱜ ᱢᱟᱱᱮ ᱩᱯᱚᱥᱛᱷᱟᱯᱚᱱᱚᱜ ᱠᱟᱱᱟ, ᱮᱱᱛᱮ ᱨᱮᱦᱚᱸ ᱱᱩᱠᱩ ᱚᱠᱚᱭ ᱟᱸᱡᱚᱢ ᱞᱟᱹᱜᱤᱫ ᱵᱟᱝ ᱥᱮ ᱥᱟᱯᱲᱟᱣ ᱞᱟᱹᱜᱤᱫ ᱵᱟᱝ ᱠᱟᱱᱟ᱾ ᱛᱚ ᱱᱚᱜᱼᱚ ᱱᱚᱣᱟ ᱤᱫᱤ ᱠᱟᱛᱮ ᱛᱮᱦᱮᱧ ᱫᱚ ᱚᱸᱰᱮ ᱫᱩᱲᱩᱵ ᱦᱩᱭ ᱠᱟᱱᱟ᱾ ᱱᱚᱣᱟ ᱢᱟᱲᱟᱝ ᱨᱮ ᱢᱤᱫ ᱫᱷᱟᱣ ᱫᱩᱲᱩᱵ ᱦᱩᱭ ᱞᱮᱱᱟ, ᱠᱳᱱᱳ ᱯᱨᱚᱛᱤᱠᱟᱨ ᱵᱟᱭ ᱦᱩᱭ ᱞᱮᱱᱟ, ᱯᱷᱮᱨ ᱱᱚᱣᱟ ᱫᱚᱥᱟᱨ ᱵᱟᱨ ᱱᱟᱦᱟᱜ ᱫᱩᱲᱩᱵ ᱦᱩᱭ ᱠᱟᱱᱟ᱾ ଆମକୁ ଟ୍ୟୁବୱେଲ୍ ମାନେ ଆମକୁ ଟ୍ୟୁବୱେଲ୍ କି କୂଅ ଯାହା ହେଲେ ଆମକୁ ଦିଅନ୍ତୁ ବୋଲି। ଆଉ ଯେତେ ଯାଏଁ ଆମେ ପାଇବୁନି, ଆମେ ଏମିତି ବସିବୁ ଆଉ। ᱠᱷᱮᱲᱚ ᱠᱷᱚᱵᱚᱨ᱾ ᱫᱟᱨᱟᱭ ᱠᱟᱱ 18 ᱟᱨ 19 ᱥᱮᱯᱴᱮᱢᱵᱚᱨ ᱦᱤᱞᱚᱜ ᱩᱡᱵᱮᱠᱤᱥᱛᱟᱱ ᱨᱮᱱᱟᱜ ᱛᱟᱥᱠᱮᱱᱴ ᱨᱮ ᱮᱥᱤᱭᱟ ᱨᱚᱜᱽᱵᱤ 18 ᱩᱢᱮᱨ ᱠᱩᱲᱤ ᱜᱤᱫᱽᱨᱟᱹ ᱪᱟᱢᱯᱤᱭᱟᱱᱥᱤᱯ 2021 ᱨᱮᱱᱟᱜ ᱠᱷᱮᱞᱚᱸᱰ ᱦᱩᱭᱩᱜᱼᱟ᱾ ᱱᱚᱣᱟ ᱨᱚᱜᱽᱵᱤ ᱪᱟᱢᱯᱤᱭᱟᱱᱥᱤᱯ ᱵᱟᱠᱷᱨᱟ ᱛᱮ ᱢᱚᱭᱩᱨᱵᱷᱚᱸᱡᱽ ᱦᱚᱱᱚᱛ ᱠᱷᱚᱱ ᱯᱩᱞᱚᱠ ᱢᱚᱧᱡᱩᱨᱤ ᱢᱚᱦᱟᱱᱛᱚ ᱡᱚᱥᱤᱯᱩᱨ, ᱟᱨᱚᱛᱤ ᱢᱩᱨᱢᱩ ᱪᱟᱸᱫᱣᱟ, ᱥᱟᱨᱚᱛᱤ ᱦᱟᱸᱥᱫᱟ, ᱯᱟᱨᱵᱚᱛᱤ ᱦᱟᱸᱥᱫᱟ ᱞᱚᱠᱷᱢᱤᱯᱚᱥᱤ, ᱱᱩᱠᱩ ᱠᱚ ᱴᱷᱟᱶ ᱠᱚ ᱧᱟᱢ ᱟᱠᱟᱫᱼᱟ ᱨᱚᱜᱽᱵᱤ ᱠᱷᱮᱞ ᱞᱟᱹᱜᱤᱫ᱾ ᱯᱩᱞᱚᱠ ᱢᱚᱧᱡᱩᱨᱤ ᱫᱚ ᱥᱤᱨᱤᱥᱵᱩᱱᱤ ᱨᱮ ᱢᱮᱱᱟᱜ ᱵᱤᱵᱮᱠᱟᱱᱚᱱᱫᱚ ᱵᱤᱨᱫᱟᱹᱜᱟᱲ ᱨᱤᱱᱤᱡ ᱪᱮᱛᱮᱫᱤᱭᱟᱹ ᱠᱟᱱᱟ ᱟᱨ ᱯᱮ ᱦᱚᱲ ᱫᱚ ᱨᱟᱱᱤᱵᱷᱩᱲ ᱨᱮ ᱢᱮᱱᱟᱜ ᱥᱚᱨᱠᱟᱨᱤ SST ᱵᱤᱨᱫᱟᱹᱜᱟᱲ ᱨᱤᱱ ᱪᱮᱛᱮᱫᱤᱭᱟᱹ ᱠᱟᱱᱟ ᱠᱚ᱾ ᱠᱷᱚᱵᱚᱨ ᱠᱷᱚᱱ ᱵᱟᱰᱟᱭ ᱠᱟᱱᱟ ᱡᱮ ᱮᱥᱤᱭᱟ ᱨᱚᱜᱽᱵᱤ ᱪᱟᱢᱯᱤᱭᱟᱱᱥᱤᱯ ᱵᱟᱠᱷᱨᱟ ᱛᱮ ᱟᱵᱚ ᱥᱤᱧᱚᱛ ᱫᱤᱥᱚᱢ ᱠᱷᱚᱱ 54 ᱠᱩᱲᱤ ᱜᱤᱫᱽᱨᱟᱹ ᱠᱚ ᱠᱷᱮᱞᱚᱸᱰᱟ᱾ ᱚᱱᱟ ᱵᱷᱤᱛᱤᱨ ᱠᱷᱚᱱ ᱳᱰᱤᱥᱟ ᱯᱚᱱᱚᱛ ᱨᱤᱱ 12 ᱜᱤᱫᱽᱨᱟᱹ ᱵᱷᱤᱛᱤᱨ ᱠᱷᱚᱱ ᱢᱚᱭᱩᱨᱵᱷᱚᱸᱡᱽ ᱦᱚᱱᱚᱛ ᱠᱷᱚᱱ ᱯᱩᱱ ᱦᱚᱲ ᱟᱨ ᱵᱟᱞᱮᱥᱚᱨ ᱦᱚᱱᱚᱛ ᱠᱷᱚᱱ ᱢᱤᱫ ᱦᱚᱲ ᱨᱚᱜᱽᱵᱤ ᱠᱷᱮᱞ ᱞᱟᱹᱜᱤᱫ ᱫᱟᱣ ᱠᱚ ᱧᱟᱢ ᱟᱠᱟᱫᱼᱟ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾